ᱫᱚ ᱫᱟᱱ ᱨᱮᱱᱟᱜ ᱡᱟᱹᱨᱤᱭᱟ ᱵᱮᱱᱟᱣ ᱠᱟᱛᱮ ᱱᱚᱜᱼᱚᱭ ᱢᱤᱫᱴᱮᱡ ᱠᱟᱹᱴᱤᱡ ᱜᱩᱯᱤ ᱠᱟᱸᱫᱚᱨ ᱞᱟᱹᱴᱩ ᱜᱩᱯᱤ ᱠᱟᱸᱫᱚᱨ ᱵᱮᱱᱟᱣ ᱮᱱᱟ, ᱦᱮᱸ ᱥᱮ ᱵᱟᱝ? ᱠᱟᱹᱴᱤᱡ ᱰᱩᱢᱠᱟᱹ ᱞᱟᱹᱴᱩ ᱰᱩᱢᱠᱟᱹ ᱵᱮᱱᱟᱣ ᱮᱱᱟ, ᱠᱟᱹᱴᱤᱡ ᱢᱩᱥᱞᱤᱭᱟ ᱯᱨᱚᱠᱷᱚᱸᱰ ᱞᱟᱹᱴᱩ ᱯᱨᱚᱠᱷᱚᱸᱰ ᱵᱮᱱᱟᱣ ᱮᱱᱟ᱾ ᱞᱟᱹᱴᱩ ᱚᱱᱟ ᱫᱚ ᱪᱤᱠᱟᱹᱛᱮ? ᱱᱚᱜᱼᱚᱭ ᱱᱚᱣᱟ ᱫᱟᱱ ᱨᱮᱱᱟᱜ ᱡᱟᱹᱨᱤᱭᱟ᱾ ᱟᱨ ᱠᱟᱹᱱᱩᱱ ᱨᱮᱢᱟ ᱢᱮᱱᱟᱜ ᱜᱮ, ᱥᱟᱴᱟ ᱯᱟᱴᱟ ᱵᱚᱱᱫᱚᱠ ᱵᱟᱹᱥᱭᱟᱹᱢ ᱵᱟᱝ ᱦᱩᱭ ᱫᱟᱲᱮᱭᱟᱜᱼᱟ᱾ ᱢᱮᱱᱠᱷᱟᱱ ᱟᱵᱚᱨᱮᱱ ᱚᱠᱚᱭ ᱤᱝᱨᱮᱡᱽ ᱥᱟᱦᱮᱵ ᱠᱚ ᱛᱟᱦᱮᱸ ᱠᱟᱱ, ᱩᱱᱠᱩ ᱫᱚ ᱟᱹᱰᱤ ᱢᱚᱡᱽ ᱵᱮᱵᱚᱥᱛᱷᱟ ᱠᱚ ᱵᱮᱱᱟᱣ ᱦᱚᱴᱚ ᱠᱟᱫᱟ᱾ ᱫᱷᱟᱨᱟ 20 ᱨᱮᱱᱟᱜ ᱡᱟᱦᱟᱸ ᱴᱷᱮᱡ ᱩᱞᱞᱚᱝᱜᱷᱚᱱ ᱦᱩᱭ ᱞᱮᱱᱠᱷᱟᱱ, ᱫᱷᱟᱨᱟ 20 ᱢᱟᱱᱮ ᱫᱟᱱ ᱯᱟᱴᱟ ᱥᱟᱴᱟ ᱡᱟᱦᱟᱱᱟᱜ ᱦᱩᱭ ᱞᱮᱱᱠᱷᱟᱱ, ᱚᱱᱟ ᱨᱮᱱᱟᱜ ᱤᱭᱟᱹ ᱫᱚ ᱨᱟᱱ ᱢᱩᱨᱜᱟᱹᱱ ᱥᱮ ᱚᱱᱟ ᱨᱮᱱᱟᱜ ᱮᱞᱟᱡᱽ ᱫᱚ ᱫᱷᱟᱨᱟ 67 ᱨᱮ ᱢᱮᱱᱟᱜᱼᱟ᱾ ᱡᱟᱦᱟᱸᱭ ᱡᱩᱫᱤ ᱟᱢᱟᱜ ᱡᱩᱢᱤ ᱦᱟᱲᱟᱯ ᱟᱠᱟᱫ ᱠᱷᱟᱡ, ᱮᱱ ᱠᱮᱱ ᱯᱟᱨᱠᱟ ᱨᱮᱱ ᱥᱮ ᱟᱢᱟᱜ ᱠᱟᱜᱚᱡᱽ ᱨᱮ ᱩᱪᱟᱹᱲ ᱦᱚᱪᱚ ᱟᱠᱟᱫ ᱠᱷᱟᱡ, ᱚᱱᱟ ᱫᱷᱟᱨᱟ 67 ᱠᱮ ᱛᱚᱦᱚᱛ ᱠᱟᱨᱣᱟᱭ ᱦᱩᱭᱩᱜᱼᱟ᱾ ᱟᱨ ᱛᱤᱱᱟᱹᱜ ᱫᱤᱱ ᱠᱷᱚᱱ ᱠᱟᱵᱽᱡᱟ ᱟᱠᱟᱫᱼᱟ, ᱩᱱᱤ ᱫᱚ ᱨᱳᱡᱽ ᱦᱤᱞᱳᱜ ᱚᱱᱟ ᱫᱚ 50 ᱴᱟᱠᱟ ᱡᱩᱨᱢᱟᱱᱟ, ᱚᱱᱟ ᱨᱮᱠᱚ ᱚᱞ ᱟᱠᱟᱫᱼᱟ᱾ ᱟᱨ 3 ᱥᱟᱞ ᱥᱟᱹᱡᱟᱹᱭ ᱢᱮᱱᱟᱜᱼᱟ᱾ ᱢᱮᱱᱠᱷᱟᱱ ᱱᱚᱣᱟ ᱠᱟᱹᱱᱩᱱ ᱠᱮ ᱛᱚᱦᱚᱛ ᱡᱟᱦᱟᱸ ᱨᱮ ᱵᱤᱪᱟᱹᱨ ᱦᱩᱭ ᱠᱟᱱᱟ, ᱦᱩᱭᱩᱜ ᱠᱟᱱᱟ, ᱟᱫᱚ ᱩᱱᱟᱹᱜ ᱠᱟᱹᱱᱩᱱ ᱟᱭᱟᱜ ᱡᱟᱭᱜᱟ ᱨᱮ ᱢᱮᱱᱟᱜᱼᱟ᱾ ᱟᱨ ᱱᱚᱣᱟ ᱵᱟᱵᱚᱱ ᱠᱟᱹᱢᱤᱭᱮᱫ ᱛᱮ ᱱᱚᱣᱟ ᱦᱚᱸ ᱟᱵᱚᱣᱟᱜ ᱫᱚ ᱱᱚᱣᱟ ᱠᱟᱹᱱᱩᱱ ᱦᱚᱸᱠᱚ ᱞᱟᱹᱜᱩ ᱟᱠᱟᱫᱟ᱾ ᱟᱨ ᱱᱚᱣᱟ ᱚᱱᱠᱟ ᱛᱮᱦᱮᱧ ᱢᱤᱫ ᱜᱤᱫᱽᱨᱟᱹᱭ ᱢᱮᱱ ᱠᱮᱫᱟ ᱱᱚᱝᱠᱟ ᱡᱮ 18 ᱵᱚᱪᱷᱚᱨ ᱨᱮᱱ ᱫᱚᱠᱚ, ᱱᱩᱠᱩ ᱠᱚ ᱥᱟᱨᱵᱷᱮ ᱠᱮᱫ ᱠᱚᱣᱟ, ᱟᱨ ᱚᱠᱚᱭ ᱫᱚ ᱵᱟᱯᱞᱟ ᱪᱟᱞᱟᱣᱮᱱ ᱩᱱᱤ ᱫᱚ ᱵᱟᱭ ᱥᱟᱨᱵᱷᱮ ᱞᱮᱱᱟ᱾ ᱡᱩᱫᱤ ᱩᱱᱤ ᱥᱟᱨᱵᱷᱮ ᱟᱠᱟᱱ ᱠᱷᱟᱡ, ᱡᱟᱦᱟᱸ ᱨᱮᱜᱮ ᱛᱟᱦᱮᱱ, ᱩᱱᱤ ᱦᱚᱦᱚ ᱟᱹᱜᱩ ᱠᱟᱛᱮ, ᱧᱟᱢ ᱟᱹᱜᱩ ᱠᱟᱛᱮ ᱩᱱᱤ ᱢᱩᱣᱟᱣᱡᱟ ᱮᱢᱟᱭ ᱡᱟᱹᱨᱩᱲ ᱠᱟᱱᱟ᱾ ᱮᱢᱟᱭ ᱡᱟᱹᱨᱩᱲ ᱠᱟᱱᱟ ᱥᱮ ᱵᱟᱝ? ᱪᱟᱦᱮ ᱡᱟᱶᱟᱭ ᱚᱲᱟᱜ ᱨᱮ ᱛᱟᱦᱮᱱ, ᱪᱟᱦᱮ ᱡᱟᱦᱟᱸ ᱨᱮᱜᱮ ᱛᱟᱦᱮᱱ, ᱥᱩᱯᱨᱤᱢ ᱠᱳᱨᱴ ᱮ ᱢᱮᱱᱫᱟ ᱠᱚᱲᱟ ᱠᱩᱲᱤ ᱵᱟᱨᱟᱵᱚᱨ᱾ ᱪᱮᱫᱟᱜ ᱮ ᱢᱮᱱᱫᱟ? ᱥᱩᱯᱨᱤᱢ ᱠᱳᱨᱴ ᱫᱚ ᱵᱚᱠᱟ ᱜᱮᱭᱟ? ᱠᱚᱲᱟ ᱠᱩᱲᱤ ᱵᱟᱨᱟᱵᱚᱨ ᱜᱮᱭᱟ ᱠᱚ, ᱟᱨ ᱥᱟᱨᱵᱷᱮ ᱠᱤᱫᱤᱧ ᱠᱷᱟᱡ ᱟᱢ ᱫᱚ ᱢᱟᱱ ᱢᱟᱱᱚᱛ ᱠᱮ ᱥᱟᱛᱷ ᱟᱢ ᱫᱚ ᱚᱱᱟ ᱨᱮᱱᱟᱜ ᱢᱩᱣᱟᱣᱡᱟ ᱤᱢᱟᱹᱧᱟ᱾ ᱴᱷᱤᱠ ᱜᱮᱭᱟ, ᱡᱚᱛᱚ ᱦᱚᱲᱟᱜ ᱠᱟᱹᱢᱤ ᱞᱟᱹᱜᱤᱫ ᱨᱳᱰ ᱪᱟᱞᱟᱜ ᱠᱟᱱᱟ, ᱟᱞᱮ ᱞᱮ ᱮᱢᱚᱜ ᱠᱟᱱ ᱜᱮᱭᱟ, ᱚᱱᱟ ᱨᱮ ᱵᱟᱫᱷᱟ ᱵᱟᱞᱮ ᱰᱟᱞᱟᱣ ᱟᱠᱟᱫ᱾ ᱵᱟᱫᱷᱟ ᱵᱚᱱ ᱰᱟᱞᱟᱣ ᱟᱠᱟᱫ ᱛᱤᱥ ᱦᱚᱸ ᱱᱚᱣᱟ ᱠᱟᱹᱱᱩᱱ ᱞᱮᱠᱟ ᱛᱮᱦᱚᱸ ᱵᱟᱝ, ᱟᱨ ᱟᱵᱚᱣᱟᱜ